ᱵᱟᱢ ᱰᱟᱹᱵᱽᱨᱟᱹᱜᱼᱟ? ᱵᱟᱝ᱾ ᱪᱮᱫᱟᱜ ᱵᱟᱢ ᱰᱟᱹᱵᱽᱨᱟᱹᱜᱼᱟ ᱟᱢ? ᱦᱮᱸ? ᱜᱚᱜᱚ ᱫᱟᱜ ᱮ ᱞᱚᱞᱚᱭᱮᱫᱟ, ᱱᱟᱣᱟ ᱥᱟᱵᱚᱱᱮ ᱠᱤᱨᱤᱧ ᱟᱹᱜᱩ ᱟᱠᱟᱫᱟ, ᱛᱟᱦᱚ ᱪᱮᱫᱟᱜ ᱵᱟᱢ ᱰᱟᱹᱵᱽᱨᱟᱹᱜᱼᱟ ᱟᱢ? ᱢᱟᱥᱮ ᱞᱟᱹᱭ ᱢᱮ᱾ ᱤᱧ ᱫᱚ ᱵᱟᱹᱧ ᱰᱟᱹᱵᱽᱨᱟᱹᱜᱼᱟ, ᱨᱮᱭᱟᱲ ᱫᱤᱧᱟ ᱤᱧ ᱫᱚ᱾ ᱟᱨᱮ ᱰᱟᱹᱵᱽᱨᱟᱹᱜ ᱢᱮ, ᱟᱨ ᱵᱟᱠᱷᱟᱡ ᱟᱹᱲᱤᱥ ᱜᱮᱢ ᱥᱚᱣᱟ᱾ ᱵᱟᱝ, ᱤᱧ ᱫᱚ ᱵᱟᱹᱧ ᱰᱟᱹᱵᱽᱨᱟᱹᱜᱼᱟ ᱩᱱᱟᱹᱜ ᱨᱮᱭᱟᱲ ᱨᱮᱫᱚ᱾ ᱮ ᱚᱨᱡᱩᱱ ᱫᱟ, ᱜᱚᱜᱚ ᱫᱟᱜ ᱮ ᱞᱚᱞᱚ ᱟᱠᱟᱫᱟ, ᱨᱮᱭᱟᱲᱚᱜᱼᱟ ᱵᱟᱠᱷᱟᱡ, ᱩᱥᱟᱹᱨᱟ ᱫᱮᱞᱟ᱾ ᱩᱥᱟᱹᱨᱟ ᱫᱮᱞᱟ, ᱟᱨ ᱵᱟᱝᱠᱷᱟᱡ ᱜᱚᱜᱚᱭ ᱫᱟᱫᱟᱞᱟ᱾ ᱫᱮᱞᱟ, ᱟᱨ ᱵᱟᱝᱠᱷᱟᱡ ᱟᱢ ᱦᱚᱸ ᱫᱟᱞᱮᱢ ᱡᱚᱢᱟ᱾ ᱪᱟᱞᱟᱜ ᱢᱮ ᱫᱩ, ᱫᱟᱞᱤᱧ ᱡᱚᱢᱟ, ᱛᱟᱦᱚ ᱵᱟᱹᱧ ᱰᱟᱹᱵᱽᱨᱟᱹᱜᱼᱟ᱾ ᱦᱟᱹᱴ, ᱜᱮᱥᱴᱟᱦᱤ᱾ ᱵᱮᱴᱟ, ᱰᱨᱮᱥ ᱥᱩᱫ ᱢᱮ, ᱰᱟᱹᱵᱽᱨᱟᱹ ᱥᱟᱯᱷᱟ ᱠᱟᱛᱮ ᱥᱠᱩᱞ ᱪᱟᱞᱟᱜ ᱢᱮ᱾ ᱩᱱᱟᱹᱜ ᱨᱮᱭᱟᱲ ᱨᱮ ᱚᱠᱚᱭ ᱰᱟᱹᱵᱽᱨᱟᱹᱜᱼᱟ? ᱤᱧ ᱢᱟ ᱠᱷᱟᱹᱞᱤ ᱢᱤᱫ ᱥᱚᱯᱛᱟᱦᱚ ᱠᱷᱚᱱ ᱵᱟᱹᱧ ᱰᱟᱹᱵᱽᱨᱟᱹᱣ ᱟᱠᱟᱱ᱾ ᱢᱤᱫ ᱢᱟᱥ ᱫᱷᱟᱹᱨᱤᱡ ᱵᱮᱜᱚᱨ ᱰᱟᱹᱵᱽᱨᱟᱹ ᱛᱮᱠᱚ ᱛᱟᱦᱮᱱ ᱠᱟᱱ᱾ ᱪᱩᱯᱪᱟᱯ ᱰᱟᱹᱵᱽᱨᱟᱹᱜ ᱢᱮ, ᱵᱟᱠᱷᱟᱡ ᱵᱚᱨᱱᱵᱷᱤᱴᱟ ᱵᱟᱢ ᱧᱟᱢᱟ᱾ ᱤᱱᱟᱹᱜ ᱨᱮᱭᱟᱲ ᱨᱮ ᱰᱟᱹᱵᱽᱨᱟᱹᱜ ᱦᱩᱭᱩᱜ ᱛᱤᱧᱟᱹ? ᱦᱮᱸ ᱵᱮᱴᱟ, ᱰᱟᱹᱵᱽᱨᱟᱹᱜ ᱦᱩᱭᱩᱜ ᱛᱟᱢᱟ᱾ ᱜᱚ, ᱤᱱᱟᱹᱜ ᱨᱮᱭᱟᱲ ᱠᱟᱱᱟ, ᱛᱟᱦᱚ ᱟᱢ ᱤᱧ ᱰᱟᱹᱵᱽᱨᱟᱹᱜ ᱮᱢ ᱪᱮᱫᱟᱜ ᱮᱢ ᱢᱤᱛᱟᱹᱧ ᱠᱟᱱᱟ? ᱵᱟᱹᱧ ᱰᱟᱹᱵᱽᱨᱟᱹᱜᱼᱟ ᱤᱧ ᱫᱚ, ᱵᱟᱹᱧ ᱰᱟᱹᱵᱽᱨᱟᱹᱜᱼᱟ ᱤᱧ ᱫᱚ, ᱵᱟᱹᱧ ᱰᱟᱹᱵᱽᱨᱟᱹᱜᱼᱟ ᱤᱧ ᱫᱚ᱾ ᱰᱟᱹᱵᱽᱨᱟᱹᱜ ᱢᱮᱥᱮ ᱵᱟᱹᱵᱩ, ᱤᱧ ᱨᱮᱱ ᱢᱚᱡᱽ ᱵᱮᱴᱟ, ᱥᱚᱱᱟ ᱵᱮᱴᱟ᱾ ᱤᱧᱟᱹᱜ ᱠᱟᱛᱷᱟᱢ ᱟᱸᱡᱚᱢᱟ ᱟᱫᱚᱧ ᱰᱟᱹᱵᱽᱨᱟᱹᱜᱼᱟ᱾ ᱞᱟᱹᱭ ᱢᱮ᱾ ᱱᱟᱣᱟ ᱟᱝᱜᱽᱨᱚᱵ ᱮᱢ ᱦᱟᱛᱟᱣ ᱟᱹᱧᱟ? ᱦᱮᱸ ᱵᱮᱴᱟ, ᱠᱤᱨᱤᱧ ᱟᱢᱟᱹᱧ᱾ ᱟᱨᱮ ᱭᱟᱨ, ᱪᱮᱫ ᱵᱮᱯᱟᱨ ᱱᱟᱣᱟ ᱱᱟᱣᱟ ᱠᱤᱪᱨᱤᱡ? ᱚᱠᱚᱭ ᱠᱚ ᱵᱟᱠᱚ ᱰᱟᱹᱵᱽᱨᱟᱹᱜᱼᱟ, ᱩᱱᱠᱩ ᱥᱟᱛᱮ ᱫᱚ ᱤᱧ ᱫᱚ ᱵᱟᱹᱧ ᱨᱚᱲ ᱮᱫᱟ᱾ ᱤᱧ ᱰᱟᱹᱵᱽᱨᱟᱹ ᱥᱟᱯᱷᱟ ᱠᱟᱛᱮ ᱢᱚᱡᱽ ᱜᱤᱫᱽᱨᱟᱹᱧ ᱵᱮᱱᱟᱣ ᱠᱟᱱᱟ᱾ ᱤᱧ ᱫᱚ ᱟᱯᱮ ᱥᱚᱸᱜᱮ ᱫᱚ ᱵᱟᱹᱧ ᱜᱟᱛᱮᱜᱼᱟ᱾ ᱮ ᱜᱳ, ᱮ ᱜᱳ, ᱚᱱᱟ ᱫᱩᱣᱟᱹᱨ ᱵᱚᱱᱫᱚᱭ ᱢᱮᱥᱮ᱾ ᱮ ᱜᱳ, ᱚᱱᱟ ᱫᱩᱣᱟᱹᱨ ᱵᱚᱱᱫᱚᱭ ᱢᱮᱥᱮ᱾ ᱟᱹᱰᱤ ᱨᱮᱭᱟᱲ ᱦᱚᱭ ᱦᱤᱡᱩᱜ ᱠᱟᱱᱟ᱾ ᱩᱥᱟᱹᱨᱟ ᱵᱚᱱᱫᱚᱭ ᱢᱮᱥᱮ, ᱵᱚᱱᱫᱚᱭ ᱢᱮᱥᱮ᱾ ᱟᱹᱰᱤ ᱨᱮᱭᱟᱲ ᱨᱮ ᱤᱧ ᱵᱟᱹᱧ ᱥᱟᱦᱟᱣᱟ᱾ ᱮ ᱵᱟ, ᱮ ᱵᱟ, ᱦᱟᱱᱟ ᱡᱟᱱᱞᱟ ᱧᱮᱞ ᱢᱮ, ᱚᱱᱟ ᱨᱮᱭᱟᱲ ᱨᱮᱭᱟᱲ ᱦᱚᱭ ᱦᱤᱡᱩᱜ ᱠᱟᱱᱟ᱾ ᱚᱱᱟ ᱫᱚ ᱵᱟᱹᱧ ᱥᱟᱦᱟᱣᱟ ᱤᱧ ᱫᱚ᱾ ᱟᱹᱰᱤ ᱨᱮᱭᱟᱲ ᱜᱤᱧ ᱟᱹᱭᱠᱟᱹᱣ ᱮᱫᱟ᱾ ᱯᱟᱜᱽᱞᱟ ᱩᱛᱟᱹᱨᱚᱜ ᱟᱹᱧ, ᱜᱚᱡ ᱩᱛᱟᱹᱨᱚᱜ ᱟᱹᱧ ᱤᱧ ᱫᱚ᱾ ᱵᱚᱱᱫᱚᱭ ᱢᱮᱥᱮ᱾ ᱛᱷᱤᱨᱚᱜ ᱢᱮ, ᱛᱷᱤᱨᱚᱜ ᱢᱮ, ᱵᱟᱠᱷᱟᱱ ᱨᱮᱭᱟᱲ ᱫᱟᱜ ᱛᱤᱧ ᱰᱟᱹᱵᱽᱨᱟᱹ ᱢᱮᱭᱟ᱾ ᱨᱮᱭᱟᱲ, ᱨᱤᱛᱤ ᱨᱤᱛᱤ ᱨᱮᱭᱟᱲ, 2 ᱢᱟᱥ ᱨᱮᱦᱚᱸ ᱵᱟᱹᱧ ᱰᱟᱹᱵᱽᱨᱟᱹᱜᱼᱟ ᱥᱟᱞᱟ᱾